लेकिन एक चीज़ नोटिस किए दोस्तों कि अगर आपको ᱦᱟᱺᱰᱤ ᱛᱮᱢᱟᱧ ᱵᱩᱞ ᱟᱠᱟᱱ ᱫᱩᱞᱟᱹᱲᱚᱜ᱾ ᱰᱚᱝ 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 ᱰᱩ ᱰᱩ ᱰᱩ᱾ ᱱᱚᱣᱟ ᱫᱩᱱᱤᱭᱟᱹ ᱨᱮ ᱦᱚᱸᱛᱚ ᱛᱟᱹᱲᱤᱢ ᱧᱩᱭᱫᱟ, ᱦᱟᱺᱰᱤᱢ ᱧᱩᱭᱫᱟ᱾ ᱟᱢ ᱫᱚ ᱮᱢᱚᱱ ᱢᱤᱫᱴᱮᱱ ᱡᱟᱭᱜᱟ ᱨᱮ ᱪᱟᱞᱟᱣ ᱦᱩᱭᱩᱜ ᱛᱟᱢᱟ ᱡᱮ ᱚᱱᱟ ᱡᱟᱭᱜᱟ ᱨᱮᱫᱚ ᱦᱤᱥᱟᱹᱵ ᱮᱢ ᱮᱢ ᱛᱮᱢ ᱞᱟᱸᱜᱟ ᱪᱟᱵᱟᱜᱼᱟ, ᱞᱟᱸᱜᱟ ᱪᱟᱵᱟᱜᱼᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ᱾ ᱟᱹᱰᱤᱜᱟᱱ ᱦᱚᱲ ᱜᱮᱵᱚᱱ ᱧᱮᱞ ᱟᱠᱟᱫ ᱠᱚᱣᱟ, ᱟᱹᱰᱤᱜᱟᱱ ᱥᱟᱱᱛᱟᱲ ᱜᱮ ᱦᱤᱱᱫᱩ ᱨᱮᱠᱚ ᱪᱟᱞᱟᱣ ᱟᱠᱟᱱᱟ᱾ ᱚᱱᱟ ᱥᱟᱶᱛᱮ ᱠᱤᱪᱷᱩ ᱥᱟᱱᱛᱟᱲ ᱫᱚ ᱠᱷᱨᱤᱥᱴᱟᱱ ᱨᱮᱠᱚ ᱪᱟᱞᱟᱣ ᱟᱠᱟᱱᱟ, ᱤᱥᱟᱹᱭ ᱨᱮ᱾ ᱟᱨ ᱛᱮᱦᱮᱧ ᱫᱚᱵᱚᱱ ᱧᱮᱞ ᱠᱚᱣᱟ ᱢᱩᱥᱞᱟᱹ ᱨᱮ ᱤᱥᱞᱟᱢ ᱫᱷᱚᱨᱚᱢ ᱠᱚ ᱢᱟᱱᱟᱣ ᱟᱠᱟᱫᱟ, ᱢᱩᱥᱞᱤᱢ ᱡᱟᱹᱛᱤ ᱨᱮᱠᱚ ᱪᱟᱞᱟᱣ ᱟᱠᱟᱱᱟ᱾ ᱛᱚ ᱱᱚᱣᱟ ᱠᱚ ᱵᱟᱨᱮ ᱛᱮᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱠᱟᱛᱮ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱩᱱᱠᱩ ᱠᱚᱣᱟᱜ ᱵᱷᱟᱥᱚᱱ ᱠᱟᱹᱴᱤᱡ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱨᱚᱯᱚᱲ ᱠᱟᱱᱟ ᱦᱟᱸᱜ᱾ ᱪᱚᱞᱚ᱾ ᱥᱮᱨᱮᱧ ᱨᱟᱦᱟᱣ ᱟᱠᱟᱫ ᱱᱚᱣᱟ ᱫᱚ ᱯᱨᱚᱛᱷᱚᱢ ᱚᱠᱛᱮ ᱨᱮᱱᱟᱜ ᱠᱟᱱ ᱛᱤᱧᱟᱹ᱾ ᱤᱧᱟᱹᱜ ᱟᱛᱳ ᱴᱷᱟᱹᱣᱠᱟᱹ ᱴᱷᱤᱠᱟᱹᱱᱟᱧ ᱞᱟᱹᱭ ᱟᱯᱮ ᱠᱟᱱᱟ᱾ ᱡᱟᱱᱟᱢ ᱟᱛᱳ ᱛᱟᱞᱮ ᱫᱚ ᱵᱟᱲᱟ ᱥᱟᱨᱥᱟ ᱟᱨ ᱯᱳᱥᱴ ᱚᱯᱷᱤᱥ ᱵᱤᱪᱟᱢᱚᱦᱚᱞ, ᱛᱷᱟᱱᱟ ᱞᱤᱴᱤᱯᱟᱲᱟ, ᱵᱞᱚᱠ ᱞᱤᱴᱤᱯᱟᱲᱟ, ᱯᱨᱚᱠᱷᱚᱸᱰ ᱞᱤᱴᱤᱯᱟᱲᱟ, ᱵᱟᱝᱞᱟ ᱦᱤᱨᱚᱱᱯᱩᱨ, ᱵᱷᱟᱹᱭᱭᱟ ᱦᱤᱨᱚᱱᱯᱩᱨ, ᱥᱟᱵ ᱰᱤᱵᱤᱡᱚᱱ ᱯᱟᱠᱩᱲ, ᱰᱤᱥᱴᱨᱤᱠᱴ ᱯᱟᱠᱩᱲ, ᱡᱮᱞᱟ ᱯᱟᱠᱩᱲ᱾ ᱡᱚᱛᱚᱣᱟᱜ ᱦᱤᱥᱴᱨᱤᱧ ᱞᱟᱹᱭ ᱟᱵᱚᱱ ᱠᱟᱱ ᱛᱟᱵᱚᱱᱟ᱾ ᱵᱟᱵᱟ ᱫᱚ ᱵᱟᱹᱱᱩᱭ ᱠᱟᱫᱮᱭᱟ, ᱵᱟᱹᱜᱤ ᱠᱟᱣᱟᱫ ᱵᱚᱱᱟᱭ 1999 ᱨᱮᱜᱮ᱾ ᱥᱣᱟᱨᱜᱮ ᱜᱟᱭᱱᱟ ᱠᱤᱥᱠᱩ, ᱜᱚᱜᱚ ᱫᱚ ᱜᱩᱢᱤ ᱢᱩᱨᱢᱩ, ᱞᱟᱹᱴᱩ ᱫᱟᱫᱟ ᱴᱷᱟᱹᱠᱩᱨ ᱠᱤᱥᱠᱩ᱾ ᱱᱤᱭᱟᱹᱴᱟᱜ ᱞᱮ ᱟᱸᱡᱚᱢ ᱞᱮᱜᱮ᱾ ᱟᱪᱪᱷᱟ, ᱟᱞᱮ ᱜᱟᱛᱮ ᱠᱚᱲᱟ ᱠᱚ ᱢᱮᱱᱫᱟ, ᱦᱟᱯᱳᱭ ᱫᱟ, ᱚᱱᱟᱴᱟᱜ ᱵᱚᱱ ᱟᱸᱡᱚᱢ ᱞᱮᱜᱮ᱾ ᱦᱟᱺᱰᱤ ᱛᱮᱢᱟᱧ ᱵᱩᱞ ᱟᱠᱟᱫ ᱫᱩᱞᱟᱹᱲᱚᱜ ᱯᱟᱹᱣᱨᱟᱹ ᱛᱤᱢᱟᱧ ᱛᱩᱦᱮᱞ ᱟᱠᱟᱱ, ᱦᱟᱺᱰᱤ ᱛᱤᱢᱟᱧ ᱵᱩᱞ ᱟᱠᱟᱱ ᱫᱩᱞᱟᱹᱲᱚᱜ ᱯᱟᱹᱣᱨᱟᱹ ᱛᱤᱢᱟᱧ ᱛᱩᱦᱮᱞ ᱟᱠᱟᱱ, ᱫᱩᱞᱟᱹᱲᱚᱜ ᱡᱩᱨᱤ ᱡᱚᱡᱚᱢ ᱵᱩᱴᱟᱹ ᱨᱮ, ᱫᱩᱞᱟᱹᱲᱚᱜ ᱠᱟᱺᱰᱤᱨ ᱵᱟᱲᱮ ᱞᱟᱛᱟᱨ, ᱫᱩᱞᱟᱹᱲᱚᱜ ᱟᱰᱮ ᱯᱟᱥᱮ ᱜᱟᱛᱮ ᱠᱚᱲᱟ, ᱫᱩᱞᱟᱹᱲᱚᱜ ᱜᱟᱸᱰᱚ ᱢᱟᱹᱪᱤ ᱵᱤᱞ ᱠᱚ, ᱫᱩᱞᱟᱹᱲᱚᱜ ᱵᱩᱜᱤ ᱡᱩᱫᱟᱹ ᱠᱩᱯᱩᱞᱤ ᱠᱚ᱾ ᱰᱚᱝ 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 ᱰᱩᱞ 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 ᱰᱩᱞ᱾ ᱰᱚᱝ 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 ᱰᱩᱞ ᱰᱩᱞ ᱰᱩᱞ᱾ ᱡᱚᱦᱟᱨ ᱵᱷᱤᱢ ᱵᱟᱹᱵᱩ, ᱟᱹᱰᱤ ᱨᱟᱹᱥᱠᱟᱹ ᱥᱟᱞᱟᱜ ᱟᱨ ᱟᱹᱰᱤ ᱢᱚᱡᱽ᱾ ᱡᱟᱦᱟᱸᱭ ᱜᱮ ᱯᱟᱥᱮᱡ ᱜᱟᱹᱞᱛᱤ ᱦᱩᱭᱩᱜ ᱜᱮᱭᱟ ᱢᱟᱱᱣᱟ ᱦᱚᱛᱮ ᱛᱮ, ᱟᱨ ᱱᱚᱣᱟ ᱠᱤᱪᱷᱩ ᱠᱟᱛᱷᱟᱧ ᱢᱮᱱ ᱛᱟᱵᱚᱱᱟ, ᱥᱚᱝᱵᱤᱫᱷᱟᱱ ᱨᱮᱱᱟᱜ ᱠᱤᱪᱷᱩ ᱥᱤᱥᱴᱮᱢ ᱠᱚᱧ ᱢᱮᱱ ᱛᱟᱵᱚᱱᱟ, ᱴᱷᱤᱠ ᱜᱮᱭᱟ? ᱠᱤᱱᱛᱩ ᱱᱤᱭᱟᱹ ᱵᱚᱱ ᱵᱩᱡᱽ ᱢᱟ ᱡᱮ ᱥᱚᱝᱵᱤᱫᱷᱟᱱ ᱨᱮᱱᱟᱜ ᱤᱧ ᱫᱚ ᱠᱚᱢᱡᱩᱨᱤ ᱥᱮ ᱯᱷᱚᱞᱴ ᱫᱚ ᱵᱟᱹᱧ ᱩᱫᱩᱜ ᱮᱫᱟ, ᱥᱮ ᱥᱚᱝᱵᱤᱫᱷᱟᱱᱤᱧ ᱵᱚᱫᱱᱟᱢᱟᱜ ᱠᱟᱱᱟ, ᱱᱚᱝᱠᱟ ᱞᱮᱠᱟᱱᱟᱜ ᱠᱟᱛᱷᱟ ᱫᱚ ᱵᱟᱹᱧ ᱢᱮᱱ ᱮᱫᱟ, ᱴᱷᱤᱠ ᱜᱮᱭᱟ? ᱠᱤᱱᱛᱩ ᱵᱩᱡᱽ ᱢᱟᱵᱚᱱ ᱪᱮᱫ ᱤᱧ ᱢᱮᱱ ᱞᱟᱜᱟᱫᱚᱜ ᱠᱟᱱᱟ, ᱴᱷᱤᱠ ᱜᱮᱭᱟ? ᱥᱚᱝᱵᱤᱫᱷᱟᱱ ᱨᱮ ᱡᱟᱦᱟᱸᱭ ᱢᱮᱱ ᱦᱚᱪᱚᱭᱮᱫᱟᱭ, 25 ᱟᱨᱴᱤᱠᱮᱞ ᱨᱮ ᱡᱟᱦᱟᱸᱭ ᱢᱮᱱ ᱦᱚᱪᱚ ᱟᱠᱟᱫ, ᱡᱟᱦᱟᱸᱭ ᱡᱟᱦᱟᱸᱴᱟᱜ ᱫᱷᱚᱨᱚᱢᱮ ᱢᱟᱱᱟᱣ ᱫᱟᱲᱮᱭᱟᱜᱼᱟ, ᱚᱱᱟ ᱨᱮᱱᱟᱜ ᱚᱫᱷᱤᱠᱟᱨ ᱠᱚᱭ ᱮᱢ ᱟᱠᱟᱫ ᱠᱚᱣᱟ᱾ ᱱᱚᱣᱟ ᱠᱷᱮᱛᱨᱮ ᱨᱮ ᱡᱩᱫᱤ ᱵᱚᱱ ᱧᱮᱞᱟ, ᱡᱟᱦᱟᱸᱭ ᱡᱟᱦᱟᱸᱴᱟᱜ ᱫᱷᱚᱨᱚᱢ ᱜᱮ ᱢᱟᱱᱟᱣ ᱫᱟᱲᱮᱭᱟᱜᱼᱟᱭ, ᱟᱵᱚ ᱥᱟᱱᱛᱟᱲ ᱠᱚᱣᱟᱜ ᱡᱟᱦᱟᱸ ᱫᱷᱚᱨᱚᱢ ᱠᱟᱱᱟ ᱠᱚ ᱢᱮᱱ ᱮᱫᱟ, ᱥᱟᱹᱨᱤ ᱥᱟᱨᱱᱟ ᱵᱤᱫᱤᱱ, ᱢᱟᱨᱟᱝ ᱵᱩᱨᱩ, ᱜᱚᱱᱰᱤ ᱦᱚᱯᱚᱱ ᱢᱟᱹᱭ, ᱚᱱᱠᱟ ᱞᱮᱠᱟᱱᱟᱜ ᱡᱟᱦᱟᱸ ᱛᱤᱱᱟᱹᱜ ᱧᱩᱛᱩᱢ ᱢᱮᱱᱟᱜᱼᱟ, ᱚᱱᱟ ᱠᱚᱫᱚ ᱟᱵᱚ ᱥᱟᱱᱛᱟᱲ ᱠᱚᱣᱟᱜ ᱜᱮ ᱠᱟᱱᱟ᱾ ᱠᱤᱱᱛᱩ ᱦᱤᱱᱫᱩ, ᱢᱩᱥᱞᱤᱢ, ᱡᱮᱱ, ᱵᱩᱫᱷ, ᱛᱚ ᱚᱱᱠᱟ ᱞᱮᱠᱟᱱᱟᱜ ᱫᱷᱚᱨᱚᱢ ᱟᱱᱟᱜ ᱧᱩᱛᱩᱢ ᱠᱚᱫᱚ ᱫᱤᱠᱩ ᱪᱷᱟᱹᱛᱤᱠᱟᱜ ᱠᱟᱱᱟ᱾ ᱟᱨ ᱥᱚᱝᱵᱤᱫᱷᱟᱱ ᱨᱮ ᱱᱚᱣᱟ ᱯᱟᱨᱢᱤᱥᱚᱱ ᱫᱚᱭ ᱮᱢ ᱠᱟᱜ ᱵᱚᱱᱟ ᱡᱮ ᱡᱟᱦᱟᱸᱭ ᱡᱟᱦᱟᱸᱴᱟᱜ ᱫᱷᱚᱨᱚᱢ ᱜᱮ ᱪᱟᱞᱟᱣ ᱫᱟᱲᱮᱭᱟᱜᱼᱟᱭ᱾ ᱠᱤᱱᱛᱩ ᱱᱚᱣᱟ ᱠᱷᱮᱛᱨᱮ ᱡᱩᱫᱤ ᱵᱚᱱ ᱧᱮᱞᱟ, ᱡᱟᱦᱟᱸᱭ ᱡᱟᱦᱟᱸᱴᱟᱜ ᱫᱷᱚᱨᱚᱢ ᱨᱮᱜᱮ ᱠᱚ ᱪᱟᱞᱟᱜ ᱠᱟᱱᱟ, ᱥᱟᱹᱨᱤ ᱥᱟᱨᱱᱟ ᱵᱤᱫᱤᱱ, ᱦᱚᱯᱚᱱ ᱢᱟᱹᱭ ᱜᱚᱱᱰᱤ, ᱱᱚᱝᱠᱟ ᱞᱮᱠᱟᱱᱟᱜ ᱫᱷᱚᱨᱚᱢ ᱨᱮᱫᱚ ᱵᱟᱝ ᱠᱚ ᱪᱟᱞᱟᱜ ᱠᱟᱱᱟ᱾ ᱱᱚᱣᱟ ᱠᱷᱚᱱᱟᱜ ᱫᱚᱱ ᱛᱟᱵ ᱠᱟᱛᱮᱫ ᱪᱷᱟᱹᱛᱤᱠᱟᱜ ᱡᱟᱦᱟᱸ ᱫᱷᱚᱨᱚᱢ ᱠᱚ ᱠᱟᱱᱟ, ᱚᱱᱟ ᱠᱚᱨᱮ ᱠᱚ ᱪᱟᱞᱟᱜ ᱠᱟᱱᱟ᱾ ᱛᱚ ᱢᱤᱫ ᱥᱚᱢᱚᱭ ᱟᱵᱚ ᱪᱮᱛᱟᱱ ᱨᱮ ᱟᱹᱰᱤᱜᱮ ᱱᱟᱦᱟᱪᱟᱨ ᱪᱟᱞᱟᱣ ᱠᱟᱱᱟ᱾ ᱩᱱ ᱚᱠᱛᱚ ᱟᱹᱰᱤᱜᱟᱱ ᱦᱚᱲ ᱜᱮᱵᱚᱱ ᱠᱚᱱᱵᱷᱟᱨᱴ ᱟᱠᱟᱱᱟ, ᱠᱚᱱᱵᱷᱟᱨᱴ ᱟᱠᱟᱫ ᱵᱚᱱᱟ ᱠᱚ ᱡᱟᱦᱟᱸᱭ ᱡᱟᱦᱟᱸ ᱨᱮᱠᱚ ᱫᱟᱲᱮ ᱟᱠᱟᱣᱫᱟ᱾ ᱚᱠᱚᱭ ᱫᱚ ᱤᱥᱞᱟᱢ ᱫᱷᱚᱨᱚᱢ ᱨᱮ, ᱚᱠᱚᱭ ᱫᱚ ᱦᱤᱱᱫᱩ ᱫᱷᱚᱨᱚᱢ ᱨᱮ, ᱟᱨ ᱚᱠᱚᱭ ᱠᱚᱫᱚ ᱠᱷᱨᱤᱥᱴᱟᱱ ᱫᱷᱚᱨᱚᱢ ᱨᱮ᱾ ᱡᱟᱦᱟᱸᱭ ᱡᱟᱦᱟᱸᱴᱟᱜ ᱨᱮᱠᱚ ᱫᱟᱲᱮ ᱟᱠᱟᱣᱫᱟ, ᱚᱱᱟ ᱠᱚᱨᱮ ᱠᱚ ᱠᱚᱱᱵᱷᱟᱨᱴ ᱟᱠᱟᱫ ᱵᱚᱱᱟ᱾ ᱢᱟᱱᱣᱟ, ᱟᱢ ᱫᱚ ᱮᱢᱚᱱ ᱢᱤᱫᱴᱮᱱ ᱡᱟᱭᱜᱟ ᱨᱮ ᱪᱟᱞᱟᱣ ᱦᱩᱭᱩᱜ ᱛᱟᱢᱟ ᱡᱮ ᱚᱱᱟ ᱡᱟᱭᱜᱟ ᱨᱮᱫᱚ ᱦᱤᱥᱟᱹᱵ ᱮᱢ ᱮᱢ ᱛᱮᱢ ᱞᱟᱸᱜᱟ ᱪᱟᱵᱟᱜᱼᱟ, ᱞᱟᱸᱜᱟ ᱪᱟᱵᱟᱜᱼᱟ᱾ ᱚᱛᱷᱮᱵ ᱢᱟᱱᱣᱟ, ᱛᱟᱹᱲᱤ ᱦᱚᱸ ᱧᱩ ᱵᱟᱹᱜᱤ ᱢᱮ, ᱦᱟᱺᱰᱤ ᱧᱩ ᱦᱚᱸ ᱵᱟᱹᱜᱤ ᱢᱮ᱾ ᱢᱟᱱᱣᱟ, ᱚᱠᱚᱭ ᱠᱚ ᱢᱮᱛᱟ ᱠᱚᱣᱟ ᱢᱟᱱᱣᱟ? ᱢᱟᱱᱣᱟ ᱫᱚᱭ ᱦᱩᱭᱩᱜ ᱠᱟᱱᱟ ᱩᱱᱤᱴᱟᱜ ᱦᱟᱺᱰᱤ ᱧᱩᱭ ᱵᱟᱹᱜᱤ ᱠᱮᱫᱟ, ᱛᱟᱹᱲᱤ ᱧᱩᱭ ᱵᱟᱹᱜᱤ ᱠᱮᱫᱟ, ᱯᱟᱹᱨᱣᱟᱹ ᱧᱩᱭ ᱵᱟᱹᱜᱤ ᱠᱮᱫᱟ, ᱡᱚᱛᱚ ᱜᱩᱞᱳ ᱱᱤᱥᱟᱹ ᱢᱮᱱᱟᱜ ᱥᱚᱢᱚᱥᱛᱚ ᱡᱚᱛᱚ ᱠᱤᱪᱷᱩ ᱩᱱᱤ ᱜᱮᱭ ᱵᱟᱹᱜᱤ ᱠᱮᱫᱟ, ᱩᱱᱤ ᱜᱮᱭ ᱦᱩᱭᱩᱜ ᱠᱟᱱᱟ ᱢᱟᱱᱣᱟ᱾ মুসলমান কাকে বলে? মুসলমান ওকে বলা হয়, যেই মুসলমান নেশা থেকে বঞ্চিত হয়ে গেল। যতগুলোন নেশা আছে, যতগুলোন বেদাত শিরক আছে, সমস্ত থেকে যখন বঞ্চিত হয়ে গেল, ওই হলো মুমিন মুসলমান। ᱠᱳᱨᱟᱱ ᱨᱮᱭ ᱢᱮᱱᱫᱟ, "ᱟᱠᱤᱢᱩᱥ ᱥᱟᱞᱟᱛ, ᱟᱛᱤᱢᱩᱡ ᱡᱟᱠᱟᱛ᱾" ᱥᱟᱞᱟᱛ ᱢᱟᱱᱮ ᱦᱩᱭᱩᱜ ᱠᱟᱱᱟ ᱰᱚᱵᱚᱜ, ᱥᱟᱞᱟᱛ ᱢᱟᱱᱮ ᱦᱚᱞᱚ ᱱᱟᱢᱟᱡᱽ, ᱟᱨ ᱡᱟᱠᱟᱛ ᱚᱨᱛᱷᱟᱛ ᱦᱩᱭᱩᱜ ᱠᱟᱱᱟ ᱚᱠᱟᱴᱟᱜ? ᱡᱮ ᱢᱟᱱᱣᱟ ᱟᱢ ᱫᱚ ᱟᱭᱢᱟ ᱟᱭᱢᱟ ᱡᱟᱭᱜᱟ ᱨᱮ ᱠᱷᱮᱛ ᱢᱮᱱᱟᱜ ᱛᱟᱢᱟ, ᱡᱚᱢᱤ ᱢᱮᱱᱟᱜ ᱛᱟᱢᱟ, ᱚᱸᱰᱮ ᱠᱷᱚᱱ ᱦᱩᱲᱩ ᱦᱩᱭᱩᱜᱼᱟ, ᱚᱸᱰᱮ ᱠᱷᱚᱱ ᱪᱟᱣᱞᱮ ᱦᱩᱭᱩᱜᱼᱟ᱾ ᱟᱫᱚᱢ ᱟᱨ ᱦᱟᱣᱟকে যখন আল্লাহ পাক তৈরি করলেন, তৈরি করার পর তাদেরকে বেহেশতখানায় তাদেরকে দিয়ে দিলেন, জান্নাতখানায় দিয়ে দিলেন। আর ওই জান্নাতখানাতে বলেছিল, "ওরে আদম, ওরে হাওয়া, তোদেরকে আমি বানিয়ে দিলাম, আর এই জান্নাতের ভিতরে যতগুলোন ফলমূল আছে, জান্নাতের ভিতরে যতগুলোন ফলমূল আছে, ওই ফলমূলগুলো ওখানে খাবে।" ᱟᱨ ᱚᱱᱟ ᱠᱚ ᱠᱷᱟᱹᱛᱤᱨ ᱜᱮ ᱱᱤᱛᱚᱜ ᱟᱵᱚ ᱦᱟᱞᱮ ᱰᱟᱞᱮ ᱨᱮ ᱢᱮᱱᱟᱜ ᱵᱚᱱᱟ᱾ ᱥᱟᱹᱨᱤ ᱥᱚᱴᱷᱤᱠᱟᱜ ᱚᱠᱟ ᱠᱟᱱᱟ ᱵᱟᱝ ᱠᱟᱱᱟ, ᱱᱚᱣᱟ ᱯᱟᱸᱡᱟ ᱛᱮ ᱵᱟᱝ ᱵᱚᱱ ᱧᱟᱢ ᱮᱫᱟ᱾ ᱡᱟᱦᱟᱸ ᱥᱟᱹᱨᱤᱭᱟᱜ ᱠᱟᱱᱟ ᱚᱱᱟ ᱫᱚ ᱮᱲᱮ ᱵᱚᱱ ᱢᱚᱱᱮᱭᱮᱫᱟ, ᱡᱟᱦᱟᱸ ᱮᱲᱮᱭᱟᱜ ᱠᱟᱱᱟ ᱚᱱᱟ ᱜᱮ ᱥᱟᱹᱨᱤ ᱵᱚᱱ ᱢᱚᱱᱮ ᱠᱟᱜ ᱠᱟᱱᱟ᱾ ᱟᱨ ᱠᱤᱪᱷᱩ ᱠᱤᱪᱷᱩ ᱡᱟᱭᱜᱟ ᱨᱮᱫᱚ ᱥᱟᱹᱨᱤᱭᱟᱜ ᱫᱚ ᱥᱟᱹᱨᱤᱭᱟᱜ ᱜᱮᱠᱚ ᱢᱚᱱᱮᱭᱮᱫᱟ, ᱟᱨ ᱠᱤᱪᱷᱩ ᱠᱤᱪᱷᱩ ᱡᱟᱭᱜᱟ ᱨᱮᱫᱚ ᱮᱲᱮᱭᱟᱜ ᱫᱚ ᱥᱟᱹᱨᱤᱭᱟᱜ ᱠᱚ ᱢᱚᱱᱮ ᱠᱟᱜ ᱠᱟᱱᱟ᱾ ᱚᱱᱠᱟ ᱞᱮᱠᱟᱱᱟᱜ ᱜᱷᱚᱴᱚᱱᱟ ᱨᱮ ᱢᱮᱱᱟᱜ ᱵᱚᱱᱟ ᱱᱤᱛᱚᱜ᱾ ᱦᱟᱹᱱᱤ ᱞᱟᱹᱭᱫᱟ ᱢᱤᱫ ᱨᱚᱠᱚᱢ, ᱱᱟᱹᱭ ᱞᱟᱹᱭᱫᱟ ᱢᱤᱫ ᱨᱚᱠᱚᱢ, ᱦᱟᱹᱱᱤ ᱞᱟᱹᱭᱫᱟ ᱢᱤᱫ ᱨᱚᱠᱚᱢ, ᱱᱟᱹᱭ ᱞᱟᱹᱭᱫᱟ ᱢᱤᱫ ᱨᱚᱠᱚᱢ᱾ ᱢᱟᱱᱮ ᱡᱷᱚᱛᱚ ᱦᱚᱲᱟᱜ ᱰᱤᱥᱤᱥᱚᱱ ᱵᱟᱝ ᱥᱚᱢᱟᱱᱚᱜ ᱠᱟᱱᱟ᱾ ᱛᱚ ᱱᱚᱰᱮ ᱟᱹᱰᱤ ᱜᱮ ᱯᱟᱸᱡᱟ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱵᱚᱣᱟᱜ ᱥᱟᱹᱨᱤ ᱥᱚᱴᱷᱤᱠᱟᱜ ᱡᱟᱦᱟᱸ ᱱᱟᱜᱟᱢ ᱠᱟᱱᱟ, ᱥᱟᱹᱨᱤ ᱥᱚᱴᱷᱤᱠᱟᱜ ᱡᱟᱦᱟᱸ ᱟᱹᱨᱤᱪᱟᱹᱞᱤ ᱠᱟᱱᱟ, ᱥᱟᱹᱨᱤ ᱥᱚᱴᱷᱤᱠᱟᱜ ᱡᱟᱦᱟᱸ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱟᱱᱟ, ᱦᱮᱸ ᱥᱮ? ᱟᱨ ᱱᱩᱠᱩ ᱠᱚᱵᱚᱱ ᱧᱮᱞᱮᱫ ᱠᱚᱣᱟ ᱛᱤᱱᱟᱹᱜ ᱠᱚ ᱢᱟᱛᱟᱣ ᱟᱠᱟᱱᱟ ᱱᱚᱣᱟ ᱢᱩᱥᱞᱤᱢ ᱦᱩᱭ ᱠᱟᱛᱮ, ᱛᱩᱲᱩᱠ ᱠᱟᱱᱟ ᱠᱚ ᱥᱟᱱᱛᱟᱲ ᱦᱩᱭ ᱠᱟᱛᱮ᱾ ᱡᱟᱦᱟᱸᱭ ᱠᱚ ᱱᱚᱝᱠᱟ ᱞᱮᱠᱟ ᱠᱚᱱᱵᱷᱟᱨᱴ ᱪᱟᱵᱟᱣ ᱟᱠᱟᱱᱟ ᱠᱚ ᱦᱟᱱᱟ ᱱᱤᱭᱟᱹ ᱫᱷᱚᱨᱚᱢ ᱨᱮ ᱪᱟᱞᱟᱣ ᱠᱟᱛᱮ, ᱩᱱᱠᱩ ᱠᱚᱴᱷᱮᱱ ᱱᱚᱣᱟ ᱜᱮ ᱨᱤᱠᱩᱭᱮᱥᱴ, ᱟᱯᱮ ᱠᱚᱣᱟᱜ ᱡᱟᱦᱟᱸ ᱴᱟᱭᱴᱮᱞ ᱚᱱᱟ ᱠᱚᱦᱚᱸ ᱢᱩᱪᱷᱟᱹᱣ ᱠᱟᱜ ᱛᱟᱵᱚᱱ ᱯᱮ᱾ ᱥᱟᱱᱛᱟᱲ ᱞᱮᱠᱟ ᱟᱹᱨᱤᱪᱟᱹᱞᱤ ᱮᱠᱫᱚᱢ ᱜᱮ ᱟᱞᱚᱯᱮ ᱫᱚᱦᱚᱭᱟ, ᱴᱟᱭᱴᱮᱞ ᱠᱚᱦᱚᱸ ᱮᱠᱫᱚᱢ ᱜᱮ ᱟᱞᱚᱯᱮ ᱫᱚᱦᱚᱭ ᱛᱟᱯᱮᱭᱟ᱾ ᱵᱟᱭ ᱪᱟᱱᱥ ᱨᱮ ᱡᱩᱫᱤ ᱵᱚ ᱠᱚᱱᱵᱷᱟᱨᱴ ᱟᱠᱟᱱ ᱠᱷᱟᱱ ᱫᱚ ᱴᱷᱤᱠ ᱜᱮᱭᱟ, ᱮᱸᱰᱮᱠᱷᱟᱱ ᱫᱚ ᱥᱟᱱᱛᱟᱲ ᱡᱟᱦᱟᱸ ᱥᱟᱹᱨᱤ ᱥᱚᱴᱷᱤᱠ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱵᱚᱸᱜᱟ ᱵᱩᱨᱩ ᱠᱟᱱᱟ ᱠᱚ, ᱩᱱᱠᱩᱣᱟᱜ ᱚᱱᱟ ᱠᱚ ᱯᱟᱸᱡᱟ ᱠᱟᱛᱮ ᱨᱩᱣᱟᱹᱲ ᱦᱤᱡᱩᱜ ᱛᱟᱵᱚᱱ ᱯᱮ, ᱥᱟᱱᱛᱟᱲᱚᱜ ᱛᱟᱵᱚᱱ ᱯᱮ᱾ ᱡᱟᱹᱛᱤ ᱫᱷᱚᱨᱚᱢ ᱥᱟᱱᱟᱢ ᱠᱤᱪᱷᱩ ᱛᱮᱯᱮ ᱜᱟᱰ ᱜᱩᱰ ᱠᱟᱫᱟ, ᱢᱮᱥᱟᱞ ᱟᱠᱟᱫᱟ, ᱚᱱᱟ ᱥᱟᱶᱛᱮ ᱢᱟᱭᱟᱝ ᱠᱚᱦᱚᱸ ᱯᱮ ᱢᱮᱥᱟᱞᱟ᱾ ᱠᱤᱪᱷᱩ ᱠᱤᱪᱷᱩ ᱚᱱᱠᱟ ᱞᱮᱠᱟ ᱧᱮᱞ ᱧᱟᱢᱚᱜ ᱠᱟᱱ ᱜᱮᱭᱟ, ᱡᱟᱦᱟᱸᱭ ᱟᱵᱚ ᱥᱟᱱᱛᱟᱲ ᱦᱚᱯᱚᱱ ᱫᱤᱠᱩ ᱪᱷᱟᱹᱛᱤᱠ ᱥᱮ ᱛᱩᱲᱩᱠ ᱠᱩᱲᱤ ᱦᱚᱯᱚᱱ ᱠᱚ ᱟᱹᱜᱩᱭᱮᱫ ᱠᱚᱜᱮᱭᱟ᱾ ᱱᱚᱝᱠᱟ ᱞᱮᱠᱟᱱᱟᱜ ᱜᱷᱚᱴᱚᱱᱟ ᱠᱚᱦᱚᱸ ᱧᱮᱞ ᱧᱟᱢ ᱟᱠᱟᱱᱟ᱾ ᱛᱟᱦᱞᱮ ᱚᱱᱠᱟ ᱞᱮᱠᱟ ᱢᱮᱥᱟᱞ ᱪᱟᱵᱟᱜ ᱟᱵᱚᱱ, ᱟᱵᱚᱣᱟᱜ ᱡᱟᱦᱟᱸ ᱯᱤᱭᱳᱨ ᱢᱟᱭᱟᱝ ᱠᱟᱱᱟ ᱚᱱᱟ ᱫᱚ ᱵᱟᱝ ᱛᱟᱦᱮᱱᱟ᱾ ᱠᱤᱱᱛᱩ ᱱᱚᱣᱟ ᱫᱚᱵᱚᱱ ᱵᱟᱲᱟᱭᱟ ᱡᱮ ᱡᱟᱦᱟᱸᱭ ᱢᱩᱥᱞᱤᱢ ᱠᱟᱱᱟ ᱠᱚ, ᱡᱟᱦᱟᱸᱭ ᱠᱷᱨᱤᱥᱴᱟᱱ ᱠᱟᱱᱟ ᱠᱚ, ᱡᱟᱦᱟᱸᱭ ᱪᱷᱟᱹᱛᱤᱠ ᱠᱟᱱᱟ ᱠᱚ, ᱩᱱᱠᱩ ᱠᱚᱣᱟᱜ ᱡᱟᱦᱟᱸᱭ ᱯᱤᱭᱳᱨ ᱢᱟᱭᱟᱝ ᱚᱱᱟ ᱫᱚ ᱢᱮᱱᱟᱜ ᱛᱟᱠᱚᱣᱟ, ᱚᱱᱟ ᱫᱚ ᱡᱚᱜᱟᱣ ᱠᱟᱛᱮ ᱠᱚ ᱫᱚᱦᱚ ᱠᱟᱫᱟ, ᱚᱱᱟ ᱫᱚ ᱵᱟᱝ ᱠᱚ ᱱᱚᱥᱴᱚ ᱦᱚᱪᱚᱣᱟᱜ ᱠᱟᱱᱟ, ᱵᱟᱝ ᱠᱚ ᱢᱮᱥᱟᱞ ᱦᱚᱪᱚᱣᱟᱜ ᱠᱟᱱᱟ᱾ ᱛᱟᱦᱞᱮ ᱩᱱᱠᱩ ᱠᱚ ᱞᱮᱠᱟ ᱥᱮᱯᱴᱤ ᱵᱚᱱ ᱫᱚᱦᱚ ᱠᱟᱜ ᱢᱟ ᱟᱵᱚᱣᱟᱜ ᱡᱟᱦᱟᱸ ᱟᱥᱚᱞ ᱢᱟᱭᱟᱝ ᱠᱟᱱᱟ, ᱥᱟᱱᱛᱟᱲ ᱠᱚᱣᱟᱜ ᱡᱟᱦᱟᱸ ᱢᱟᱭᱟᱝ, ᱡᱟᱦᱟᱸ ᱯᱤᱭᱳᱨ ᱢᱟᱭᱟᱝ ᱠᱟᱱᱟ, ᱡᱟᱦᱟᱸ ᱯᱤᱭᱳᱨ DNA, ᱥᱟᱱᱛᱟᱲᱟᱜ DNA ᱡᱩᱫᱤ ᱢᱮᱥᱟᱞ ᱮᱱᱟ, ᱮᱸᱰᱮᱠᱷᱟᱱ ᱜᱮ ᱟᱵᱚ ᱫᱚᱵᱚᱱ ᱪᱷᱤᱛᱤ ᱵᱤᱛᱤᱭᱮᱱᱟ, ᱪᱷᱤᱝ ᱪᱷᱟᱹᱛᱩᱨ ᱮᱱᱟ, ᱪᱮᱫ ᱦᱚᱸ ᱱᱟᱢᱚ ᱱᱤᱥᱟᱱ ᱵᱟᱝ ᱛᱟᱦᱮᱸ ᱞᱮᱱ ᱛᱟᱵᱚᱱᱟ᱾ ᱟᱵᱚᱣᱟᱜ ᱡᱟᱦᱟᱸ ᱥᱟᱱᱛᱟᱲ ᱨᱮᱱᱟᱜ ᱡᱟᱦᱟᱸ ᱥᱟᱦᱚᱥ ᱫᱟᱲᱮ, ᱡᱟᱦᱟᱸ ᱫᱟᱲᱮ ᱛᱟᱵᱚᱱ, ᱚᱱᱟ ᱦᱚᱸ ᱟᱥᱛᱮ ᱟᱥᱛᱮ ᱧᱩᱨ ᱪᱟᱵᱟᱜ ᱛᱟᱵᱚᱱᱟ, ᱪᱮᱫ ᱦᱚᱸ ᱵᱟᱝ ᱛᱟᱦᱮᱱ ᱛᱟᱵᱚᱱᱟ᱾ ᱚᱱᱟ ᱠᱷᱟᱹᱛᱤᱨ ᱤᱧ ᱢᱮᱱ ᱛᱟᱵᱚᱱᱟ, ᱚᱠᱛᱚ ᱛᱟᱦᱮᱱ ᱛᱮ, ᱥᱚᱢᱚᱭ ᱛᱟᱦᱮᱱ ᱛᱮ, ᱥᱟᱱᱟᱢ ᱦᱚᱲ ᱜᱮ ᱪᱮᱸᱜᱷᱟᱜ ᱛᱟᱵᱚᱱ ᱯᱮ, ᱪᱮᱴᱷᱟᱜ ᱛᱟᱵᱚᱱ ᱯᱮ᱾ ᱟᱨ ᱟᱵᱚᱣᱟᱜ ᱥᱟᱹᱨᱤ ᱥᱚᱴᱷᱤᱠ ᱡᱟᱦᱟᱸ ᱟᱹᱨᱤᱪᱟᱹᱞᱤ ᱠᱟᱱᱟ, ᱫᱷᱚᱨᱚᱢ ᱠᱚᱨᱚᱢ ᱱᱮᱢ ᱱᱮᱢᱟᱪᱟᱨ, ᱟᱵᱚᱨᱮᱱ ᱥᱟᱱᱛᱟᱲ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱩᱱᱠᱩ ᱠᱚ ᱩᱨᱩᱢ ᱠᱚ ᱛᱟᱵᱚᱱ ᱯᱮ ᱟᱨ ᱥᱟᱹᱨᱤ ᱥᱚᱴᱷᱤᱠ ᱵᱷᱟᱵᱽᱛᱮ ᱫᱮᱵᱟ ᱥᱮᱵᱟ ᱠᱚ ᱛᱟᱵᱚᱱ ᱯᱮ᱾ ᱟᱨ ᱥᱟᱹᱨᱤ ᱥᱚᱴᱷᱤᱠᱟᱜ ᱡᱟᱦᱟᱸ ᱟᱹᱨᱤᱪᱟᱹᱞᱤ ᱠᱟᱱᱟ, ᱚᱱᱟ ᱥᱟᱹᱨᱤ ᱥᱚᱴᱷᱤᱠ ᱵᱷᱟᱵᱽᱛᱮ ᱢᱟᱱᱟᱣ ᱨᱮᱱᱟᱜ ᱠᱩᱨᱩᱢᱩᱴᱩᱭ ᱛᱟᱵᱚᱱ ᱯᱮ᱾ ᱮᱸᱰᱮᱠᱷᱟᱱ ᱜᱮ ᱟᱵᱚ ᱱᱟᱯᱟᱭ ᱨᱮᱵᱚᱱ ᱛᱟᱦᱮᱱᱟ᱾ ᱡᱟᱦᱟᱸ ᱛᱤᱱᱟᱹᱜ ᱜᱮ ᱫᱩᱠ ᱢᱩᱦᱤᱢ ᱨᱮ ᱢᱮᱱᱟᱜ ᱵᱚᱱᱟ, ᱥᱟᱱᱟᱢ ᱠᱚᱜᱮ ᱱᱟᱯᱟᱭ ᱨᱩᱣᱟᱹᱲᱚᱜᱼᱟ ᱵᱚᱱ, ᱥᱟᱱᱟᱢ ᱞᱮᱠᱟᱱᱟᱜ ᱮᱴᱠᱮᱴᱚᱬᱮ ᱪᱟᱵᱟᱜ ᱛᱟᱵᱚᱱᱟ᱾ ᱠᱤᱱᱛᱩ ᱱᱚᱣᱟ ᱫᱚᱵᱚᱱ ᱵᱟᱲᱟᱭ ᱜᱮᱭᱟ ᱡᱮ ᱢᱟᱹᱱᱢᱤ ᱡᱤᱭᱚᱱ ᱨᱮ ᱫᱩᱠ ᱟᱨ ᱥᱩᱠ ᱫᱚ ᱛᱟᱦᱮᱱ ᱜᱮᱭᱟ᱾ ᱥᱟᱱᱟᱢ ᱠᱤᱪᱷᱩ ᱢᱮᱱᱴᱮᱱ ᱠᱟᱛᱮ, ᱟᱭᱚᱛᱛᱚ ᱠᱟᱛᱮ ᱪᱟᱞᱟᱣ ᱫᱚ ᱞᱟᱹᱠᱛᱤ ᱢᱮᱱᱟᱜ ᱛᱟᱵᱚᱱ ᱜᱮᱭᱟ᱾ ᱥᱟᱱᱟᱢ ᱦᱚᱲ ᱵᱚᱱ ᱵᱟᱲᱟᱭ ᱫᱟᱲᱮᱭᱟᱜ ᱠᱟᱱᱟ, ᱥᱟᱱᱟᱢ ᱦᱚᱲ ᱜᱮᱵᱚᱱ ᱵᱩᱡᱽ ᱫᱟᱲᱮᱭᱟᱜ ᱜᱮᱭᱟ ᱟᱹᱰᱤ ᱠᱤᱪᱷᱩ᱾ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱡᱟᱹᱥᱛᱤ ᱫᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱱᱟᱣᱟ ᱱᱟᱣᱟ ᱯᱮ ᱧᱮᱞᱮᱫ ᱛᱟᱵᱚᱱᱟ, ᱥᱟᱱᱟᱢ ᱠᱚᱜᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱱᱚᱰᱮ ᱥᱮ ᱧᱟᱯᱟᱢ, ᱪᱚᱞᱚ ᱛᱟᱦᱚᱞᱮ ᱥᱟᱱᱟᱢ ᱠᱚ ᱥᱟᱹᱜᱩᱱ ᱡᱚᱦᱟᱨ᱾